ᱯᱳᱭᱞᱳ ᱛᱮ ᱞᱟᱥᱟᱲᱦᱮᱫ ᱜᱮ ᱥᱮᱸᱜᱮᱞ ᱯᱚᱱᱚᱛ ᱯᱟᱨᱜᱟᱱᱟ ᱨᱮᱱ ᱥᱮᱸᱜᱮᱞ ᱯᱟᱨᱜᱟᱱᱟ ᱢᱟᱱᱚᱛᱟᱱ ᱫᱷᱚᱱᱮᱥᱣᱚᱨ ᱦᱟᱸᱥᱫᱟᱜ ᱞᱟᱥᱟᱲᱦᱮᱫ ᱜᱮ ᱥᱟᱹᱨᱤ ᱫᱷᱚᱨᱚᱢ ᱥᱟᱹᱨᱤ ᱢᱟᱱᱚᱛ ᱡᱚᱦᱟᱨ᱾ ᱢᱟ ᱮᱱᱠᱷᱟᱱ ᱱᱚᱜᱼᱚᱭ ᱡᱮ ᱥᱟᱹᱨᱤ ᱫᱷᱚᱨᱚᱢ ᱯᱷᱟᱭᱴᱟᱨ ᱠᱚᱲᱟ ᱦᱟᱜ ᱠᱟᱹᱢᱤ ᱧᱮᱞᱛᱮ ᱱᱚᱜᱼᱚᱭ ᱡᱮᱢ ᱞᱚᱞᱚ ᱟᱠᱟᱱ ᱫᱚ, ᱟᱫᱚ ᱞᱚᱞᱚ ᱞᱚᱞᱚ ᱜᱮ ᱥᱮᱨᱮᱧ ᱛᱤᱧ ᱟᱫᱮᱨ ᱫᱟᱨᱟᱢᱮᱫ ᱢᱮᱭᱟ᱾ ᱟᱢ ᱫᱚ ᱫᱟᱫᱟ ᱫᱷᱚᱱᱮ ᱫᱟᱫᱟ, ᱟᱢ ᱫᱚ ᱫᱟᱫᱟ ᱫᱷᱚᱱᱮ ᱫᱟᱫᱟ, ᱟᱢ ᱫᱚ ᱫᱟᱫᱟ ᱫᱷᱚᱱᱮ ᱫᱟᱫᱟ, ᱟᱢ ᱫᱚ ᱫᱟᱫᱟ ᱫᱷᱚᱱᱮ ᱫᱟᱫᱟ᱾ ᱥᱟᱹᱨᱤ ᱫᱷᱚᱨᱚᱢ ᱯᱷᱟᱭᱴᱟᱨ ᱠᱚᱲᱟ ᱦᱟᱜ ᱨᱟᱥᱟ ᱨᱟᱥᱟ ᱥᱮᱨᱮᱧ ᱛᱮ ᱟᱢ ᱫᱚ ᱫᱟᱫᱟᱢ ᱜᱟᱹᱦᱟᱹᱲ ᱯᱷᱟᱴᱟᱣᱮ᱾ ᱥᱟᱹᱨᱤ ᱫᱷᱚᱨᱚᱢ ᱯᱷᱟᱭᱴᱟᱨ ᱠᱚᱲᱟ ᱦᱟᱜ ᱨᱚᱥᱚ ᱵᱚᱦᱚᱥᱚ ᱥᱮᱨᱮᱧ ᱟᱲᱟᱝ ᱛᱮ ᱟᱢ ᱫᱚ ᱫᱟᱫᱟᱢ ᱜᱟᱹᱦᱟᱹᱲ ᱯᱷᱟᱴᱟᱣᱮ᱾ ᱟᱢ ᱫᱚ ᱫᱟᱫᱟ ᱫᱷᱚᱱᱮ ᱫᱟᱫᱟ, ᱟᱢ ᱫᱚ ᱫᱟᱫᱟ ᱥᱮᱸᱜᱮᱞ ᱞᱮᱠᱟᱱ ᱠᱩᱲᱤ ᱠᱟᱱᱟᱢ᱾ ᱟᱢ ᱫᱚ ᱫᱟᱫᱟ ᱫᱷᱚᱱᱮ ᱫᱟᱫᱟ, ᱟᱢ ᱫᱚ ᱫᱟᱫᱟ ᱥᱮᱸᱜᱮᱞ ᱞᱮᱠᱟᱱ ᱠᱚᱲᱟ ᱠᱟᱱᱟᱢ᱾ ᱨᱟᱹᱜᱤ ᱛᱟᱢ ᱫᱚ ᱚᱦᱚ ᱫᱟᱫᱟ, ᱵᱚᱦᱚᱜ ᱪᱟᱸᱫᱤ ᱨᱮ ᱫᱟᱹᱣ ᱫᱟᱹᱣ᱾ ᱥᱟᱹᱨᱤ ᱫᱷᱚᱨᱚᱢ ᱯᱷᱟᱭᱴᱟᱨ ᱠᱚᱲᱟ ᱦᱟᱜ ᱨᱚᱥᱚ ᱵᱚᱦᱚᱥᱚ ᱥᱮᱨᱮᱧ ᱨᱟᱦᱟ ᱛᱮ ᱰᱟᱣᱩᱱᱮᱱ ᱛᱟᱢ ᱫᱚ᱾ ᱮᱦᱮ ᱫᱟᱫᱟ ᱫᱷᱚᱱᱮ ᱫᱟᱫᱟ, ᱮᱦᱮ ᱫᱟᱫᱟ ᱫᱷᱚᱱᱮ ᱫᱟᱫᱟ, ᱮᱦᱮ ᱫᱟᱫᱟ ᱫᱷᱚᱱᱮ ᱫᱟᱫᱟ, ᱮᱦᱮ ᱫᱟᱫᱟ ᱴᱚᱱᱮ ᱫᱟᱫᱟ᱾ ᱟᱢ ᱫᱚ ᱫᱟᱫᱟ ᱯᱷᱟᱭᱴᱟᱨ ᱠᱚᱲᱟ ᱦᱟᱜ ᱥᱮᱨᱮᱧ ᱫᱩᱨᱟᱹᱝ ᱛᱟᱢ ᱜᱟᱹᱦᱟᱹᱲ ᱯᱷᱟᱴᱟᱣᱮ᱾ ᱟᱢ ᱫᱚ ᱫᱟᱫᱟ ᱥᱟᱦᱟᱨᱤ ᱫᱷᱚᱨᱚᱢ, ᱥᱟᱹᱨᱤ ᱥᱟᱱᱛᱟᱲ ᱵᱟᱱᱟᱢ ᱨᱟᱦᱟ ᱛᱮᱢ ᱰᱮᱜ ᱵᱟᱦᱟᱡᱤᱭᱮ᱾ ᱮ ᱫᱟᱫᱟ, ᱫᱷᱚᱱ ᱫᱟᱫᱟ, ᱪᱮᱛᱟᱱ ᱥᱮᱭᱮᱢ ᱪᱟᱸᱜᱟᱦᱟᱭᱮ᱾ ᱮ ᱫᱟᱫᱟ, ᱫᱷᱚᱱ ᱫᱟᱫᱟ, ᱨᱟᱯᱟ ᱨᱟᱯᱟ ᱪᱮᱛᱟᱱ ᱥᱮᱭᱮᱢ ᱡᱟᱸᱜᱟᱦᱟ ᱠᱮ᱾ ᱮ ᱫᱟᱫᱟ, ᱫᱷᱚᱱ ᱫᱟᱫᱟ, ᱟᱢ ᱫᱚ ᱫᱟᱫᱟᱢ ᱰᱮᱜ ᱵᱟᱡᱤᱭᱮ᱾ ᱟᱢ ᱫᱚ ᱫᱟᱫᱟ, ᱫᱷᱚᱱ ᱫᱟᱫᱟ, ᱟᱢ ᱫᱚ ᱫᱟᱫᱟ ᱥᱮᱸᱜᱮᱞ ᱠᱟᱱ ᱨᱟᱹᱜᱤ ᱠᱚᱲᱟ᱾ ᱟᱢ ᱫᱚ ᱫᱟᱫᱟ, ᱫᱷᱚᱱ ᱫᱟᱫᱟ, ᱟᱢ ᱫᱚ ᱫᱟᱫᱟ ᱥᱟᱨᱱᱟ ᱫᱷᱚᱨᱚᱢ ᱠᱩᱲᱤ ᱫᱷᱚᱨᱚᱢ ᱠᱚᱲᱟ ᱫᱟᱫᱟ᱾ ᱚᱱᱟ ᱛᱮᱫᱚ ᱮ ᱫᱟᱫᱟ, ᱪᱟᱢᱯᱟ ᱵᱟᱦᱟ ᱞᱮᱠᱟᱢ ᱥᱟᱲᱮᱱ ᱫᱚ᱾ ᱢᱟ ᱮᱱᱠᱷᱟᱱ ᱫᱷᱚᱱᱮ ᱫᱟᱫᱟ, ᱟᱹᱰᱤ ᱟᱹᱰᱤ ᱜᱮ ᱞᱟᱥᱟᱲᱦᱮᱫ ᱜᱮ ᱟᱞᱮ ᱥᱟᱹᱨᱤ ᱫᱷᱚᱨᱚᱢ ᱯᱷᱟᱭᱴᱟᱨ ᱜᱨᱩᱯ ᱯᱟᱦᱴᱟ ᱥᱮᱱ ᱠᱷᱚᱱ, ᱤᱧ ᱥᱚᱢᱵᱟᱫ ᱴᱤᱠᱟᱹᱨ ᱦᱮᱢᱵᱨᱚᱢ ᱯᱟᱦᱴᱟ ᱥᱮᱱ ᱠᱷᱚᱱ ᱞᱟᱥᱟᱲᱦᱮᱫ ᱜᱮ ᱥᱟᱹᱨᱤ ᱫᱷᱚᱨᱚᱢ ᱥᱟᱹᱨᱤ ᱢᱚᱱᱦᱟ ᱡᱮᱧ ᱪᱟᱞᱟᱜ ᱢᱮᱭᱟ᱾ ᱟᱫᱚ ᱱᱚᱜᱼᱚ ᱱᱚᱝᱠᱟ ᱞᱮ ᱥᱮᱨᱮᱧᱟ, ᱵᱩᱡᱷᱟᱹᱣ ᱫᱟᱢ? ᱟᱫᱚ ᱡᱟᱠ, ᱟᱢ ᱡᱟ ᱞᱮ ᱞᱚᱞᱚ ᱦᱚᱪᱚ ᱫᱟᱲᱮ ᱟᱠᱟᱫ ᱢᱮᱭᱟ ᱥᱮ, ᱚᱱᱟ ᱥᱮᱸᱜᱮᱞ ᱛᱤᱱᱟᱹᱜ ᱪᱟᱸᱫᱤ ᱨᱮ ᱛᱟᱦᱮᱸ ᱞᱮᱱ ᱛᱟᱢᱟ, ᱟᱨᱚ ᱥᱮᱸᱜᱮᱞ ᱫᱚᱞᱮ ᱩᱥᱠᱟᱹᱣ ᱟᱠᱟᱫ ᱢᱮᱭᱟ᱾ ᱚᱱᱟᱜᱮ ᱥᱟᱹᱨᱤ ᱫᱷᱚᱨᱚᱢ ᱯᱷᱟᱭᱴᱟᱨ ᱜᱨᱩᱯ ᱨᱮᱱᱟᱜ ᱥᱟᱱᱛᱟᱲ ᱞᱮᱠᱟ ᱠᱟᱛᱮᱢ ᱨᱚᱲ ᱦᱚᱪᱚ ᱫᱟᱲᱮ ᱟᱠᱟᱫ ᱢᱮᱭᱟ ᱞᱮ᱾ ᱛᱚ ᱡᱟᱠ ᱫᱟᱫᱟ, ᱱᱚᱝᱠᱟ ᱜᱮ ᱟᱢ ᱫᱚ ᱥᱮᱸᱜᱮᱞ ᱞᱮᱠᱟ ᱞᱚᱞᱚᱜ ᱛᱟᱵᱚᱱ ᱢᱮ, ᱱᱚᱜᱼᱚᱭ ᱡᱮᱢ ᱥᱟᱹᱨᱤᱢ ᱯᱟᱸᱡᱟᱭᱮᱫ ᱛᱟᱞᱮ ᱫᱚ᱾ ᱦᱮᱸ, ᱟᱨ ᱤᱧᱟᱹᱜ ᱫᱚᱢᱮ ᱰᱨᱮᱥ ᱢᱮᱱᱟᱜ ᱛᱤᱧᱟᱹ, ᱚᱠᱟᱴᱟᱜ ᱦᱩᱞᱩᱫ, ᱦᱟᱹᱨᱭᱟᱹᱲ, ᱥᱟᱫᱟ, ᱚᱠᱟᱴᱟᱜ ᱮᱢ ᱦᱟᱛᱟᱣᱟ? ᱛᱟᱨ ᱢᱚᱫᱽᱫᱷᱮ ᱟᱢ ᱢᱤᱫᱴᱮᱡ ᱮᱢ ᱦᱟᱛᱟᱣ ᱟᱠᱟᱫ ᱛᱤᱧᱟᱹ᱾ ᱧᱮᱞ ᱢᱮ ᱠᱚᱲᱟ, ᱫᱷᱚᱱᱮᱥᱚᱨ ᱫᱟᱫᱟ, ᱢᱩᱲ ᱯᱟᱴᱷᱟ ᱞᱮᱠᱟ ᱠᱟᱛᱮᱧ ᱥᱟᱡᱟᱣ ᱠᱟᱱᱟ ᱭᱟ᱾ ᱟᱨ ᱟᱞᱚ ᱥᱮᱢ ᱢᱮᱱᱟ, ᱟᱢ ᱢᱟ ᱦᱮᱲᱟᱜ ᱠᱟᱞᱚᱴ ᱞᱮᱠᱟ ᱠᱟᱛᱮᱢ ᱥᱟᱡᱟᱣ ᱠᱟᱱ ᱛᱟᱞᱟᱝ, ᱢᱤᱫᱴᱤᱡ ᱚᱱᱟ ᱤᱭᱟᱹᱛᱮ, ᱪᱮᱫ ᱠᱚ ᱢᱮᱛᱟᱜ ᱠᱟᱱᱟ, ᱥᱟᱥᱟᱝ ᱫᱟᱹᱦᱲᱤ ᱛᱮ᱾ ᱟᱨᱮ ᱫᱟᱫᱟ, ᱤᱧᱟᱹᱜ ᱜᱟᱫᱟ ᱫᱟᱹᱦᱲᱤ ᱢᱮᱱᱟᱜᱼᱟ, ᱚᱠᱟᱴᱟᱜ ᱫᱟᱹᱦᱲᱤᱢ ᱦᱟᱛᱟᱣᱟ? ᱯᱩᱸᱰ ᱯᱟᱴᱷᱟ ᱞᱮᱠᱟ, ᱯᱩᱸᱰ ᱯᱟᱹᱴᱷᱤ ᱞᱮᱠᱟ, ᱜᱩᱞᱤ ᱯᱟᱹᱴᱷᱤ ᱞᱮᱠᱟ᱾ ᱛᱚ ᱫᱟᱫᱟ, ᱱᱩᱱᱟᱹᱜ ᱫᱚ ᱟᱞᱚᱢ ᱨᱟᱹᱜᱤᱜᱼᱟ ᱥᱮ᱾ ᱥᱟᱹᱨᱤ ᱫᱷᱚᱨᱚᱢ ᱱᱟᱜ ᱠᱳᱰᱚᱜ ᱠᱟᱱ ᱜᱮᱭᱟ ᱟᱨ ᱧᱟᱯᱟᱢ ᱠᱟᱱ ᱠᱟᱱᱟ ᱥᱟᱹᱨᱤ ᱦᱚᱨ ᱨᱮ᱾ ᱟᱯᱮ ᱡᱮ ᱱᱚᱜᱼᱚᱭ ᱯᱮ ᱢᱮᱱᱮᱫᱟ ᱥᱟᱹᱨᱤ ᱫᱷᱚᱨᱚᱢ ᱯᱷᱟᱭᱴᱟᱨ ᱜᱨᱩᱯ ᱦᱚᱲ ᱠᱚ ᱨᱚᱜᱽᱲᱟᱣᱮᱫ ᱠᱚᱣᱟ 2011 ᱥᱟᱞ ᱨᱮ, ᱟᱯᱮ ᱱᱚᱝᱠᱟ ᱠᱩᱲᱤ ᱠᱟᱛᱷᱟ ᱛᱮ ᱫᱷᱚᱨᱚᱢ ᱧᱩᱛᱩᱢ ᱥᱟᱨ ᱫᱚ ᱥᱟᱨᱱᱟ ᱯᱮ ᱜᱚᱴᱟ ᱟᱠᱟᱫᱟ ᱫᱟᱫᱟ᱾ ᱚᱱᱟ ᱜᱮ ᱵᱟᱯᱮ ᱞᱟᱹᱭ ᱫᱟᱲᱮᱭᱟᱜ ᱠᱟᱱᱟ᱾ ᱵᱤᱨᱵᱚᱞ ᱦᱟᱸᱥᱫᱟ ᱢᱟ ᱞᱟᱹᱭ ᱛᱟᱯᱮ, ᱪᱮᱫ ᱮ ᱞᱟᱹᱭᱟ? ᱤᱧ ᱵᱟᱵᱟ, ᱤᱧ ᱭᱳ ᱱᱚᱝᱠᱟ ᱢᱚᱴᱟ ᱥᱟᱨ ᱛᱮ ᱛᱩᱧ ᱮ ᱛᱩᱧ ᱠᱮᱫᱮᱭᱟ, ᱛᱩᱧ ᱮ ᱛᱩᱧ ᱠᱮᱫᱟ, ᱵᱷᱚᱥ ᱢᱮᱨᱮ ᱤᱧᱤᱧ ᱡᱚᱱᱚᱢ ᱜᱚᱫ ᱮᱱᱟ᱾ ᱟᱫᱚ ᱚᱸᱰᱮ ᱠᱷᱚᱱ ᱟᱯᱮ ᱫᱚ ᱥᱟᱨᱱᱟ ᱫᱷᱚᱨᱚᱢ ᱫᱚ ᱦᱮᱡ ᱠᱟᱱᱟ, ᱵᱩᱡᱽ? ᱚᱱᱟ ᱟᱹᱰᱤ ᱞᱟᱹᱴᱩ ᱫᱷᱚᱨᱚᱢ ᱠᱟᱱ ᱛᱟᱯᱮᱭᱟ ᱫᱟᱫᱟ, ᱠᱟᱹᱴᱤᱡ ᱫᱷᱚᱨᱚᱢ ᱫᱚ ᱵᱟᱝ ᱠᱟᱱᱟ, ᱵᱩᱡᱷᱟᱹᱣ? ᱟᱫᱚ ᱡᱟ ᱟᱞᱮ ᱫᱚ ᱨᱟᱹᱜᱤ ᱞᱮᱠᱟᱱ ᱠᱚᱲᱟ ᱠᱟᱱ ᱜᱮᱭᱟᱞᱮ, ᱦᱮᱸ᱾ ᱟᱢ ᱫᱚ ᱦᱟᱸᱜ ᱫᱚᱢᱮᱢ ᱨᱟᱹᱜᱤᱜᱼᱟ, ᱵᱷᱟᱥᱚᱱᱮᱢ ᱮᱢᱟ ᱞᱟᱢᱵᱟ ᱪᱩᱲᱟᱹ, ᱟᱨ ᱤᱧ ᱫᱚ ᱚᱱᱟ ᱨᱟᱹᱜᱤ ᱨᱤᱧ ᱵᱟᱱᱟᱢᱟ, ᱵᱩᱡᱷᱟᱹᱣ ᱠᱮᱫᱟᱢ ᱥᱮ? ᱟᱫᱚ ᱥᱮᱸᱜᱮᱞ ᱞᱮᱠᱟᱱ ᱠᱚᱲᱟ ᱦᱚᱸᱧ ᱞᱟᱹᱵᱤᱫ ᱜᱚᱫ ᱠᱚᱣᱟ, ᱟᱨ ᱥᱮᱸᱜᱮᱞ ᱞᱮᱠᱟᱱ ᱠᱩᱲᱤ ᱦᱚᱸᱧ ᱞᱟᱹᱵᱤᱫ ᱜᱚᱫ ᱠᱚᱣᱟ᱾ ᱛᱚ ᱫᱟᱫᱟ, ᱱᱚᱜᱼᱚᱭ ᱧᱮᱞᱮᱫ ᱛᱤᱧᱟᱹ ᱥᱮ ᱵᱟᱱᱟᱢ? ᱚᱱᱟ ᱵᱟᱱᱟᱢ ᱨᱮᱱᱟᱜ ᱨᱟᱦᱟ ᱛᱮ ᱛᱤᱱᱟᱹᱜ ᱠᱩᱲᱤ ᱪᱚᱧ ᱯᱚᱴᱟᱣ ᱠᱚᱣᱟ, ᱦᱮᱸ᱾ ᱟᱨ ᱱᱚᱣᱟ ᱵᱟᱱᱟᱢ ᱨᱟᱦᱟ ᱛᱮ ᱫᱚᱢᱮ ᱵᱟᱹᱦᱩ ᱠᱚ ᱦᱤᱡᱩᱜ ᱞᱟᱹᱜᱤᱫᱚᱜᱼᱟ᱾ ᱛᱚ ᱚᱱᱟᱛᱮ ᱫᱟᱫᱟ, ᱟᱯᱮ ᱥᱟᱨᱱᱟ ᱫᱷᱚᱨᱚᱢ ᱫᱚ ᱥᱟᱹᱨᱤᱜᱮ ᱟᱹᱰᱤ ᱨᱚᱥᱚᱵᱚᱥᱚ ᱫᱷᱚᱨᱚᱢ ᱠᱟᱱ ᱜᱮᱭᱟ᱾ ᱟᱫᱚ ᱚᱱᱟᱛᱮ ᱩᱱᱤ ᱯᱚᱨᱟᱭᱚᱱᱤ ᱥᱚᱨᱮᱱ ᱢᱟᱹᱭ ᱞᱮᱠᱟ ᱩᱱᱤᱭ ᱢᱮᱱᱫᱟ, "ᱤᱧ ᱫᱚ ᱥᱟᱨᱱᱟ ᱫᱷᱚᱨᱚᱢ ᱡᱳᱨ ᱛᱮ ᱞᱟᱲᱠᱟ ᱠᱚᱲᱟ ᱴᱷᱮᱱ ᱤᱧ ᱞᱟᱲᱠᱟᱣ ᱜᱚᱫ ᱮᱱᱟ᱾" ᱛᱚ ᱡᱟᱠ ᱫᱟᱫᱟ, ᱟᱯᱮᱭᱟᱜ ᱫᱷᱚᱨᱚᱢ ᱫᱚ ᱞᱟᱹᱴᱩ ᱜᱮᱭᱟ, ᱟᱞᱮᱭᱟᱜ ᱫᱚ ᱥᱟᱹᱨᱤ ᱫᱷᱚᱨᱚᱢ ᱫᱚ ᱠᱟᱹᱴᱤᱡ ᱜᱮᱭᱟ᱾ ᱟᱯᱮ ᱚᱱᱟ ᱞᱟᱹᱜᱤᱫ ᱛᱮ ᱤᱧ ᱥᱟᱹᱨᱤ ᱫᱷᱚᱨᱚᱢ ᱯᱷᱟᱭᱴᱟᱨ ᱜᱨᱩᱯ ᱨᱮᱱ ᱥᱚᱢᱯᱟᱫᱚᱠ ᱯᱟᱦᱴᱟ ᱥᱮᱱ ᱠᱷᱚᱱ ᱞᱟᱥᱟᱲ ᱜᱮ ᱱᱚᱜᱼᱚᱭ ᱥᱮᱨᱮᱧ ᱛᱟᱞᱟᱛᱤᱧ ᱟᱹᱲᱛᱤᱭᱟᱫ ᱢᱮᱭᱟ᱾ ᱢᱟ ᱟᱫᱚ ᱫᱚᱢᱮ ᱨᱟᱹᱜᱤ ᱠᱚᱜ ᱛᱟᱞᱟᱝ ᱢᱮ, ᱧᱟᱯᱟᱢ ᱟᱞᱟᱝ ᱡᱮᱨᱮᱝ ᱦᱚᱨ ᱨᱮ᱾ ᱤᱧ ᱦᱚᱸ ᱥᱚᱠᱛᱚᱧ ᱵᱟᱱᱟᱢᱟ ᱟᱨᱤᱧ ᱠᱚᱭ ᱠᱚᱣᱟ᱾ ᱟᱨ ᱟᱢ ᱢᱟ ᱱᱤᱛᱚᱜ ᱜᱮᱢ ᱞᱟᱹᱞᱟᱹᱭ ᱠᱟᱱᱟ ᱡᱮ ᱦᱚᱲ ᱡᱚᱢ ᱵᱟᱢ ᱮᱢ ᱫᱟᱲᱮᱭᱟᱠᱚᱣᱟ, ᱨᱟᱱ ᱵᱟᱢ ᱮᱢ ᱫᱟᱲᱮᱭᱟᱠᱚᱣᱟ᱾ ᱟᱨ ᱤᱧ ᱫᱚ ᱧᱮᱞᱮ ᱢᱮ, ᱤᱧᱟᱹᱜ ᱨᱟᱱ ᱮᱢ ᱛᱮᱦᱚᱸ ᱟᱯᱮᱭᱟᱜ ᱡᱚᱞᱚᱱ ᱰᱷᱩᱠᱟᱹᱜᱼᱟ᱾ 2011 ᱥᱟᱞ ᱨᱮᱱᱟᱜ ᱨᱟᱱ, ᱟᱢ ᱢᱟ ᱢᱮᱱᱫᱟᱢ ᱨᱟᱱ ᱦᱚᱸ ᱵᱟᱢ ᱮᱢ ᱫᱟᱲᱮᱭᱟᱠᱚᱣᱟ, ᱡᱚᱢ ᱵᱟᱢ ᱮᱢ ᱫᱟᱲᱮᱭᱟᱠᱚᱣᱟ, ᱪᱮᱫ ᱦᱚᱸ ᱵᱟᱢ ᱮᱢ ᱫᱟᱲᱮᱭᱟᱠᱚᱣᱟ᱾ ᱟᱨ ᱤᱧ ᱫᱚ ᱨᱟᱱ ᱮᱢᱚᱜ ᱤᱧ ᱪᱟᱞᱟᱣᱱᱟ, ᱥᱟᱹᱨᱤ ᱫᱷᱚᱨᱚᱢ ᱥᱟᱹᱨᱤ ᱨᱳᱜᱽ ᱨᱮ ᱥᱟᱹᱨᱤ ᱨᱟᱱ, 2011 ᱥᱟᱞ ᱨᱮᱱᱟᱜ ᱚᱱᱟ ᱤᱭᱟᱹ ᱵᱚᱞᱟᱨᱟᱢᱯᱩᱨ ᱨᱮ᱾ ᱟᱯᱮ ᱢᱟ ᱨᱟᱱ ᱢᱟ ᱵᱟᱯᱮ ᱦᱟᱛᱟᱣᱮᱫ᱾ ᱟᱫᱚ ᱚᱱᱟᱛᱮ ᱫᱟᱫᱟ ᱤᱧᱤᱧ ᱞᱟᱹᱭ ᱟᱯᱮ ᱠᱟᱱᱟ, ᱛᱮᱦᱮᱧ ᱡᱩᱫᱤ ᱥᱟᱹᱨᱤ ᱫᱷᱚᱨᱚᱢ ᱢᱟᱨᱟᱝ ᱵᱩᱨᱩ ᱴᱤᱲᱜᱟᱹᱣ ᱴᱮᱵᱞᱮᱴ ᱵᱟᱯᱮ ᱡᱚᱢᱟ ᱥᱮ, ᱩᱱᱤ ᱩᱲᱤᱥᱥᱟ ᱨᱮᱱ ᱚᱵᱷᱤᱨᱟᱢ ᱦᱮᱢᱵᱨᱚᱢ ᱞᱮᱠᱟ ᱟᱯᱮ ᱨᱮᱱ ᱵᱟᱹᱦᱩ ᱠᱚᱠᱚ ᱫᱟᱹᱲᱟ, ᱞᱟᱲᱠᱟ ᱠᱚᱲᱟ ᱛᱮᱠᱚ ᱟᱲᱠᱟᱣ ᱩᱛᱟᱹᱨᱚᱜ ᱛᱟᱯᱮᱭᱟ᱾ ᱛᱚ ᱫᱟᱫᱟᱧ ᱱᱮᱦᱚᱨᱟᱢ ᱠᱟᱱᱟ, ᱥᱟᱹᱨᱤ ᱫᱷᱚᱨᱚᱢ ᱯᱷᱟᱭᱴᱟᱨ ᱜᱨᱩᱯ ᱥᱚᱢᱯᱟᱫᱚᱠ ᱴᱤᱠᱟᱹ ᱦᱮᱢᱵᱨᱚᱢ ᱞᱮᱠᱟᱛᱮ, ᱚᱱᱟ ᱥᱟᱹᱨᱤ ᱫᱷᱚᱨᱚᱢ ᱢᱟᱨᱟᱝ ᱵᱩᱨᱩ ᱴᱤᱲᱜᱟᱹᱣ ᱴᱮᱵᱞᱮᱴ ᱫᱟᱫᱟ ᱡᱚᱢ ᱯᱮ, ᱵᱟᱠᱷᱟᱱ ᱟᱯᱮ ᱨᱮᱱ ᱵᱟᱹᱦᱩ ᱠᱚᱠᱚ ᱫᱟᱹᱲᱟ ᱥᱟᱨᱱᱟ ᱫᱷᱚᱨᱚᱢ ᱡᱳᱨ ᱛᱮ᱾ ᱡᱟᱠ, ᱟᱯᱮᱭᱟᱜ ᱥᱟᱨᱱᱟ ᱫᱷᱚᱨᱚᱢ ᱫᱚ ᱦᱟᱸᱰᱮ ᱠᱳᱰᱚᱜ ᱞᱟᱦᱟ ᱨᱮᱜᱮ ᱱᱚᱰᱮ ᱫᱚ ᱠᱳᱰ ᱟᱠᱟᱱᱟ᱾ So far, I am declared out, I am proudly, as I am a Santal and my religion name, my religion name is Sari Dharam. All Santal may be fell down category of scheduled tribe, but all scheduled tribe is not be Santal. So, I am a Santal. At first, my first identity, my born historical records. There are different kinds of 12 brother district born up from the Pilchu Haram Pilchu Buri. Hansda, Kisku, Mandi, Hembrom, Soren, Tudu, Baske, Besra, Chore, Paria, Dotkar. This title is not be similar to other human society, other tribal people. So far, I am a declared out proudly, I am a pure Santal and my religion name is Sari Dharam. Second topics I discuss on with you, Dhaneswar Hansda, je my mother language name Santali, not tribal language. This mother language included government parliament last 2003, 22 December. This Santali mother language is not be similar to other tribal people and other human people. So far, I am a declared proudly, I am a pure Santal and my religion is Sari Dharam, not Ere Dharam. Can you understand? Thirdly, my cultural program name is Sari Dharam, ᱮᱱᱮᱡ ᱥᱮᱨᱮᱧ, ᱞᱟᱜᱽᱲᱮ, ᱵᱟᱦᱟ, ᱥᱚᱦᱨᱟᱭ, ᱰᱟᱱᱴᱟ, ᱠᱟᱨᱟᱢ, ᱨᱤᱡᱟᱹ᱾ This program, this cultural program is not be similarity other tribal people and other human society. So far, I am a declared proudly, I am a pure Santals and my religion name is Sari Dharam, not Ere Dharam. Can you understand, elder brother Dhaneswar Hansda? Okay. Fourthly, my caste name is Santal caste, not tribal caste, not Adivasi caste, not Munda caste. So far I declared out proudly, I am a pure Santal, so my religion name is Sari Dharam. Okay, elder brother Dhaneswar Hansda. Five topics. My society name is Santal society, not tribal society, not Munda society, not other society. So far I am a proudly declared out to you that I am a pure Santal, so my religion is Sari Dharam. In these systems, there are different kinds of 12 to 15 topics collect from this Santal caste. So far, I demand for in government of parliaments next 2003 centuries. I include in government parliament and code for according to the caste of Santal religion of Sari Dharam. Okay, Dhaneswar Hansda, thank you very much in the ending of my lecture. ᱢᱟ ᱮᱱᱠᱷᱟᱱ ᱞᱟᱥᱟᱲᱦᱮᱫ ᱜᱮ ᱥᱟᱹᱨᱤ ᱫᱷᱚᱨᱚᱢ ᱥᱟᱹᱨᱤ ᱢᱟᱱᱚᱛ ᱡᱚᱦᱟᱨ᱾ ᱫᱷᱚᱱᱮᱥᱣᱚᱨ ᱦᱟᱸᱥᱫᱟ ᱫᱟ, ᱫᱚᱢᱮ ᱨᱟᱹᱜᱤ ᱠᱚᱜ ᱛᱟᱞᱟᱝ ᱢᱟ, ᱧᱟᱯᱟᱢ ᱟᱞᱟᱝ ᱡᱮᱨᱮᱝ ᱦᱚᱨ ᱨᱮ᱾